ᱤᱱᱟᱹ ᱦᱤᱞᱳᱜ ᱡᱚᱭᱚ ᱢᱩᱨᱢᱩ ᱱᱤᱨᱢᱚᱢ ᱵᱷᱟᱵᱚᱨᱮ ᱟᱡᱤᱡ ᱥᱩᱫᱟᱢᱟᱱᱰᱤᱨᱤᱱ ᱥᱩᱨᱚᱠᱷᱟ ᱠᱚᱨᱢᱤ ᱱᱤᱨᱢᱚᱢ ᱵᱷᱟᱵᱚᱨᱮ ᱟᱡ ᱫᱚᱨᱠᱷᱟᱥᱛᱚ ᱮᱢᱚᱜ ᱠᱟᱱ ᱛᱟᱦᱮᱱᱮ, ᱩᱱ ᱡᱚᱦᱚᱜ ᱱᱤᱨᱢᱚᱢ ᱵᱷᱟᱵᱚᱨᱮ ᱠᱚ ᱫᱟᱞ ᱠᱮᱫᱮᱭᱟ, ᱞᱮᱵᱮᱫ ᱠᱮᱫᱮᱭᱟ ᱠᱚ, ᱛᱷᱟᱹᱭᱟᱹ ᱠᱮᱫᱮᱭᱟ ᱠᱚ᱾ ᱚᱱᱟ ᱛᱮᱦᱮᱧ ᱞᱮ ᱯᱨᱚᱛᱤᱵᱟᱫᱮᱭᱟ᱾ ᱮᱢᱟᱭ ᱠᱟᱱ ᱛᱟᱦᱮᱸᱫ, ᱢᱮᱛᱟᱭ ᱠᱟᱹᱱᱟᱹᱧ, ᱤᱧ ᱫᱚ ᱥᱚᱨᱚᱛ ᱮᱨᱤᱭᱟ ᱨᱤᱱᱤᱡ ᱢᱤᱫᱴᱮᱱ ᱥᱚᱢᱟᱡᱽ ᱥᱮᱵᱤ, ᱥᱚᱨᱚᱛ ᱮᱨᱤᱭᱟ ᱨᱤᱱᱤᱡ ᱢᱤᱫᱴᱮᱱ ᱴᱨᱟᱭᱤᱵᱽ ᱴᱤᱵᱷᱤ ᱨᱤᱱᱤᱡ ᱥᱟᱢᱵᱟᱫᱤᱠᱚ ᱠᱟᱹᱱᱟᱹᱧ, ᱱᱤᱭᱩᱡᱽ ᱥᱮᱱᱴᱟᱨ ᱨᱤᱱᱤᱡ ᱥᱟᱢᱵᱟᱫᱤᱠᱚ ᱠᱟᱹᱱᱟᱹᱧ, ᱜᱚᱢᱠᱮ ᱱᱚᱣᱟ ᱟᱸᱡᱚᱢ ᱵᱮᱱ᱾ ᱢᱮᱱᱠᱷᱟᱱ ᱫᱚ ᱥᱩᱫᱟᱹᱢ ᱢᱟᱹᱨᱰᱤ ᱵᱟᱭ ᱟᱸᱡᱚᱢ ᱞᱟᱜᱼᱟ᱾ ᱚᱱᱟ ᱢᱳᱵᱟᱭᱤᱞ ᱠᱚᱠᱚ ᱪᱟᱯᱟᱫ ᱜᱤᱰᱤ ᱠᱟᱜᱼᱟ ᱟᱨ ᱥᱩᱫᱟᱹᱢ ᱢᱟᱹᱨᱰᱤ ᱨᱮᱱ ᱯᱷᱳᱨᱥ ᱠᱚ ᱩᱛᱤ ᱥᱩᱛᱤ ᱠᱚ ᱫᱟᱞ ᱠᱮᱫ ᱞᱤᱧᱟ᱾ ᱥᱩᱫᱟᱹᱢ ᱢᱟᱹᱨᱰᱤ ᱞᱮᱠᱟᱱ ᱥᱟᱱᱛᱟᱲ ᱟᱹᱫᱤᱵᱟᱹᱥᱤ ᱨᱟᱡᱽ ᱫᱚ ᱵᱟᱭ ᱫᱚᱨᱠᱟᱨᱚᱜ ᱠᱟᱱᱟ᱾ ᱛᱮᱦᱮᱧ ᱟᱡᱟᱜ ᱠᱩᱥᱚᱯᱩᱛᱤ ᱞᱮᱠᱟ ᱥᱮᱸᱜᱮᱞᱤᱧ ᱡᱮᱨᱮᱫᱟ ᱢᱮᱱᱛᱮ ᱤᱧᱤᱧ ᱴᱷᱟᱹᱣᱠᱟᱹ ᱟᱠᱟᱫᱼᱟ᱾ ᱳᱰᱤᱥᱟ ᱨᱟᱡᱚᱥᱣᱚ ᱢᱚᱱᱛᱨᱤ ᱥᱩᱫᱟᱢ ᱢᱟᱨᱟᱱᱰᱤᱭᱟᱜ ᱯᱩᱛᱞᱟ ᱫᱚᱦᱚᱱ ᱦᱩᱭ ᱥᱟᱹᱛ ᱟᱠᱟᱱᱟ᱾ ᱥᱚᱢᱟᱡᱽ ᱥᱮᱵᱤ ᱡᱚᱜᱚᱫᱤᱥ ᱢᱩᱨᱢᱩᱣᱟᱜ ᱥᱟᱯᱳᱨᱴ ᱛᱮᱠᱚ ᱚᱰᱚᱠ ᱮᱱᱟ ᱡᱮᱮᱢᱮᱢ ᱯᱟᱨᱴᱤ ᱟᱨ ᱚᱱᱟ ᱥᱩᱨ ᱥᱟᱺᱜᱤᱧ ᱨᱤᱱ ᱢᱟᱹᱡᱷᱤ ᱵᱟᱵᱟ ᱥᱟᱶᱛᱮ ᱫᱷᱚᱱᱪᱤᱛᱟᱹᱨ ᱨᱤᱱ ᱟᱹᱛᱩ ᱦᱚᱲ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱠᱚᱯᱛᱤᱯᱚᱫᱟ ᱨᱮ ᱛᱮᱦᱮᱧ ᱨᱟᱡᱚᱥᱣᱚ ᱢᱚᱱᱛᱨᱤ, ᱭᱟᱱᱤ ᱠᱤ ᱳᱰᱤᱥᱟ ᱨᱟᱡᱚᱥᱣᱚ ᱢᱚᱱᱛᱨᱤᱭᱟᱜ ᱯᱩᱛᱞᱟ ᱫᱚᱦᱚᱱ ᱦᱩᱭ ᱥᱟᱹᱛ ᱟᱠᱟᱱᱟ᱾ ᱟᱨ ᱱᱚᱣᱟ ᱯᱩᱛᱞᱟ ᱫᱚᱦᱚᱱ ᱫᱚ ᱡᱮᱮᱢᱮᱢ ᱯᱟᱨᱴᱤ ᱯᱟᱦᱴᱟ ᱥᱮᱫ ᱠᱷᱚᱱ ᱦᱩᱭ ᱟᱠᱟᱱᱟ᱾ ᱟᱨ ᱱᱚᱣᱟ ᱯᱩᱛᱞᱟ ᱫᱚᱦᱚᱱ ᱨᱮᱫᱚ ᱫᱷᱚᱱᱪᱤᱛᱟᱹᱨ ᱨᱤᱱ ᱟᱹᱛᱩ ᱦᱚᱲ ᱟᱨ ᱢᱟᱹᱡᱷᱤ ᱵᱟᱵᱟ ᱠᱚᱦᱚᱸ ᱠᱚ ᱥᱮᱴᱮᱨ ᱞᱮᱱᱟ, ᱡᱟᱦᱟᱸ ᱫᱚ ᱫᱷᱚᱱᱪᱤᱛᱟᱹᱨ ᱨᱤᱱ ᱢᱟᱹᱡᱷᱤ ᱵᱟᱵᱟ ᱡᱚᱜᱚᱫᱤᱥ ᱢᱩᱨᱢᱩ ᱪᱮᱛᱟᱱ ᱨᱮ ᱪᱟᱞᱟᱣᱮᱱ 6 ᱛᱟᱹᱨᱤᱠᱷ ᱦᱤᱞᱳᱜ ᱯᱩᱞᱤᱥ ᱠᱚ ᱵᱟᱞᱟ ᱠᱚ ᱫᱟᱞ ᱞᱮᱫᱮᱭᱟ, ᱡᱟᱦᱟᱸ ᱫᱚ ᱥᱩᱫᱟᱢ ᱢᱟᱨᱟᱱᱰᱤᱭᱟᱜ ᱢᱤᱫ ᱠᱟᱯᱷᱤᱞᱟ ᱟᱨ ᱵᱟᱝᱢᱟ ᱥᱩᱫᱟᱢ ᱢᱟᱨᱟᱱᱰᱤᱭᱟᱜ ᱜᱟᱹᱰᱤ ᱯᱟᱨᱚᱢᱚᱜ ᱠᱟᱱ ᱛᱟᱦᱮᱸᱫ, ᱟᱡ ᱮ ᱠᱟᱞᱟ ᱡᱷᱟᱸᱰᱟᱭ ᱫᱮᱠᱷᱟᱣ ᱞᱮᱫᱼᱟ ᱢᱟᱹᱡᱷᱤ ᱵᱟᱵᱟ ᱡᱚᱜᱚᱫᱤᱥ ᱢᱩᱨᱢᱩ᱾ ᱟᱨ ᱚᱱᱟ ᱤᱫᱤ ᱠᱟᱛᱮᱫ ᱜᱮ ᱟᱡ ᱫᱚ ᱵᱟᱱᱫᱩᱠ ᱛᱮᱠᱚ ᱫᱟᱞ ᱞᱮᱫᱮᱭᱟ ᱟᱨ ᱛᱷᱟᱱᱟ ᱤᱫᱤ ᱠᱟᱛᱮᱫ ᱤᱠᱟᱹ ᱠᱚ ᱠᱚᱭ ᱦᱚᱪᱚ ᱞᱮᱫᱮᱭᱟ ᱢᱮᱱᱛᱮ ᱟᱡ ᱮ ᱢᱮᱱ ᱟᱠᱟᱫᱼᱟ᱾ ᱟᱨ ᱚᱱᱟ ᱤᱫᱤ ᱠᱟᱛᱮᱫ ᱜᱮ ᱛᱮᱦᱮᱧ ᱫᱚ ᱫᱷᱚᱱᱪᱤᱛᱟᱹᱨ ᱨᱤᱱ ᱦᱚᱲ ᱦᱚᱸ ᱚᱱᱟ ᱯᱩᱛᱞᱟ ᱫᱚᱦᱚᱱ ᱨᱮᱠᱚ ᱥᱟᱢᱤᱞ ᱟᱠᱟᱱᱟ᱾ ᱟᱨ ᱚᱱᱟ ᱯᱩᱛᱞᱟ ᱫᱚᱦᱚᱱ ᱠᱟᱨᱡᱚᱠᱨᱚᱢ ᱨᱮ ᱚᱱᱟ ᱥᱩᱨ ᱥᱟᱺᱜᱤᱧ ᱨᱤᱱ ᱥᱟᱱᱟᱢ ᱢᱟᱹᱡᱷᱤ ᱠᱚᱠᱚ ᱦᱮᱡ ᱥᱮᱴᱮᱨ ᱞᱮᱱᱟ, ᱥᱟᱶᱛᱮ ᱡᱮᱮᱢᱮᱢ ᱨᱤᱱ ᱢᱟᱨᱟᱝ ᱢᱟᱨᱟᱝ ᱱᱮᱛᱟ ᱠᱚᱦᱚᱸ ᱠᱚ ᱦᱮᱡ ᱥᱮᱴᱮᱨ ᱞᱮᱱᱟ᱾ ᱟᱨ ᱱᱚᱣᱟ ᱠᱚ ᱢᱮᱱ ᱦᱚᱪᱚ ᱞᱮᱫᱼᱟ ᱫᱚ ᱥᱚᱨᱚᱛ ᱨᱮᱱᱟᱜ ᱰᱮᱵᱷᱞᱚᱯ ᱪᱮᱫ ᱦᱚᱸ ᱵᱟᱝ ᱜᱮ ᱦᱩᱭ ᱟᱠᱟᱱᱟ, ᱡᱟᱦᱟᱸ ᱫᱚ ᱰᱟᱦᱟᱨ ᱨᱮᱱᱟᱜ ᱰᱮᱵᱷᱞᱚᱯ ᱦᱚᱸ ᱵᱟᱭ ᱦᱩᱭ ᱟᱠᱟᱱᱟ ᱟᱨ ᱢᱮᱰᱤᱠᱟᱞ ᱨᱮ ᱰᱟᱠᱛᱚᱨ ᱵᱟᱠᱚ ᱛᱟᱦᱮᱱ ᱠᱟᱱᱟ ᱟᱨ ᱱᱚᱰᱮ ᱢᱤᱫ ᱵᱞᱚᱠ ᱦᱩᱭᱩᱜ ᱢᱟ ᱢᱮᱱᱛᱮ ᱱᱚᱝᱠᱟᱱ ᱟᱭᱢᱟ ᱜᱟᱱ ᱫᱟᱹᱵᱤ ᱛᱟᱠᱚ ᱛᱟᱦᱮᱸ ᱠᱟᱱᱟ᱾ ᱟᱨ ᱱᱚᱣᱟ ᱫᱟᱹᱵᱤ ᱫᱚ ᱟᱹᱰᱤ ᱢᱟᱲᱟᱝ ᱠᱷᱚᱱ ᱠᱚ ᱫᱟᱹᱵᱤ ᱟᱹᱜᱩᱭᱮᱫ ᱛᱟᱦᱮᱸᱫ ᱥᱚᱨᱚᱛ ᱦᱚᱲ, ᱢᱮᱱᱠᱷᱟᱱ ᱥᱚᱨᱠᱟᱨ ᱫᱚ ᱵᱟᱝ ᱮ ᱟᱸᱡᱚᱢ ᱮᱫᱟ᱾ ᱟᱨ ᱚᱱᱟ ᱠᱟᱛᱷᱟ ᱠᱚᱦᱚᱸ ᱱᱤᱛ ᱫᱚᱠᱚ ᱞᱟᱹᱭ ᱨᱩᱣᱟᱹᱲ ᱠᱟᱫᱟ᱾ ᱟᱨ ᱱᱚᱣᱟ ᱠᱚ ᱛᱟᱞᱮ ᱛᱩᱨᱟᱹᱱᱛ ᱦᱩᱭᱩᱜ ᱢᱟ ᱢᱮᱱᱛᱮ, ᱟᱨ ᱵᱟᱝᱠᱷᱟᱱ ᱫᱚ ᱦᱤᱡᱩᱜ ᱠᱟᱱ ᱥᱚᱢᱚᱭ ᱨᱮ ᱟᱹᱰᱤ ᱢᱟᱨᱟᱝ ᱛᱮ ᱢᱟᱨᱟᱝ ᱟᱱᱫᱳᱞᱚᱱ ᱦᱚᱸᱠᱚ ᱵᱮᱱᱟᱣᱟ ᱢᱮᱱᱛᱮ ᱠᱚ ᱪᱮᱛᱟᱣᱱᱤ ᱠᱚ ᱮᱢᱟ ᱦᱟᱫᱮ ᱛᱟᱦᱮᱸ ᱫᱚ᱾ ᱟᱹᱞᱤᱧ ᱞᱤᱧ ᱦᱩᱭᱩᱜ ᱠᱟᱱᱟ ᱠᱚᱯᱛᱤᱯᱚᱫᱟ ᱵᱞᱚᱠ ᱱᱚᱣᱟᱥᱟᱹᱭ ᱢᱟᱹᱡᱷᱤ ᱵᱟᱵᱟ, ᱧᱩᱛᱩᱢ ᱛᱟᱹᱞᱤᱧ ᱵᱟᱯᱤ ᱥᱚᱨᱮᱱ᱾ ᱦᱳᱭ, JMM ᱨᱮ ᱠᱚᱨᱢᱤ ᱢᱮᱱᱟᱜ ᱞᱤᱧᱟ᱾ ᱟᱫᱚ ᱜᱚᱢᱠᱮ, ᱛᱮᱦᱮᱧ ᱪᱮᱫᱟᱜ ᱯᱮ ᱡᱮᱨᱮᱫ? ᱛᱮᱦᱮᱧ ᱱᱚᱰᱮ ᱡᱮᱨᱮᱫ ᱨᱮᱱᱟᱜ ᱞᱟᱹᱠᱛᱤ ᱢᱮᱱᱟᱜᱼᱟ ᱡᱮ ᱪᱟᱞᱟᱣᱮᱱ ᱫᱤᱱ ᱨᱮ ᱱᱚᱰᱮ 6 ᱛᱟᱹᱨᱤᱠᱷ ᱦᱤᱞᱳᱜ ᱥᱩᱫᱟᱢ ᱢᱟᱱᱰᱤ ᱦᱮᱡ ᱞᱮᱱᱟᱭ᱾ ᱤᱱᱟᱹ ᱦᱤᱞᱳᱜ ᱟᱞᱮ ᱡᱚᱭᱚ ᱢᱩᱨᱢᱩ ᱱᱚᱰᱮ ᱫᱚᱨᱠᱷᱟᱥᱛᱚ ᱮᱢᱚᱜ ᱮ ᱦᱮᱡ ᱞᱮᱱᱟ᱾ ᱫᱚᱨᱠᱷᱟᱥᱛᱚ ᱨᱮ ᱚᱞ ᱛᱟᱦᱮᱸ ᱠᱟᱱᱟ ᱡᱮ ᱥᱚᱨᱚᱛ ᱨᱮ ᱰᱟᱠᱛᱚᱨ ᱠᱷᱟᱱᱟ ᱦᱩᱭᱩᱜ ᱢᱟ, ᱰᱟᱠᱛᱚᱨ ᱠᱷᱟᱱᱟ ᱨᱮ ᱰᱟᱠᱛᱚᱨ ᱠᱚ ᱵᱟᱹᱱᱩᱜ ᱠᱚᱣᱟ, ᱩᱱᱠᱩ ᱠᱚ ᱦᱤᱡᱩᱜ ᱢᱟ᱾ ᱛᱟᱨᱯᱚᱨᱮ ᱥᱚᱨᱚᱛ ᱠᱚᱯᱛᱤᱯᱚᱫᱟ ᱠᱷᱚᱱ 30 ᱠᱤᱞᱳᱢᱤᱴᱟᱨ ᱡᱷᱟᱹᱞ ᱦᱩᱭᱩᱜ ᱠᱟᱱᱟ᱾ ᱱᱩᱴᱚ, ᱨᱟᱱᱤᱯᱩᱠᱷᱨᱤ, ᱯᱚᱫᱚᱢ ᱯᱩᱠᱷᱨᱤ, ᱱᱚᱰᱮ ᱠᱷᱚᱱ ᱟᱹᱰᱤ ᱡᱷᱟᱹᱞ ᱢᱮᱱᱟᱜᱼᱟ᱾ ᱱᱚᱰᱮ ᱢᱤᱫᱴᱟᱝ ᱵᱞᱚᱠ ᱦᱩᱭᱩᱜ ᱫᱚᱨᱠᱟᱨ᱾ ᱟᱨ ᱫᱚᱢᱠᱚᱞ ᱚᱯᱷᱤᱥ ᱛᱟᱦᱮᱸᱭᱮᱱᱟ ᱠᱚᱯᱛᱤᱯᱚᱫᱟ ᱨᱮ, ᱡᱟᱦᱟᱸ ᱨᱮ ᱱᱚᱰᱮ ᱥᱮᱸᱜᱮᱞ ᱞᱟᱜᱟᱜᱼᱟ ᱠᱤ ᱡᱟᱦᱟᱸ ᱪᱤᱠᱟᱹᱜᱼᱟ, ᱚᱸᱰᱮ ᱦᱤᱡᱩᱜ ᱥᱮᱱᱚᱜ ᱞᱟᱹᱜᱤᱫ ᱢᱟᱱᱮ 2-4 ᱜᱷᱚᱱᱴᱟ ᱥᱚᱢᱚᱭ ᱞᱟᱜᱟᱜᱼᱟ᱾ ᱦᱚᱨ ᱨᱮᱱᱟᱜ ᱵᱮᱵᱚᱥᱛᱷᱟ ᱡᱟᱦᱟᱸ ᱦᱩᱭ ᱠᱟᱱᱟ, ᱚᱱᱟ ᱠᱷᱟᱹᱛᱤᱨ ᱱᱚᱣᱟ ᱞᱮ ᱤᱭᱟᱹ ᱞᱮᱜᱼᱟ, ᱯᱨᱚᱛᱤᱵᱟᱫᱮᱜᱼᱟ ᱞᱮ᱾ ᱤᱱᱟᱹ ᱦᱤᱞᱳᱜ ᱡᱚᱭᱚ ᱢᱩᱨᱢᱩ ᱱᱤᱨᱢᱚᱢᱚ ᱵᱷᱟᱵᱚᱨᱮ ᱟᱡᱤ ᱥᱩᱫᱟᱢ ᱢᱟᱱᱰᱤ ᱨᱤᱱ ᱥᱩᱨᱚᱠᱷᱟ ᱠᱚᱨᱢᱤ ᱱᱤᱨᱢᱚᱢᱚ ᱵᱷᱟᱵᱚᱨᱮ ᱟᱡ ᱫᱚᱨᱠᱷᱟᱥᱛᱚ ᱮᱢᱚᱜ ᱠᱟᱱ ᱛᱟᱦᱮᱱᱮ, ᱩᱱ ᱡᱚᱦᱚᱜ ᱱᱤᱨᱢᱚᱢᱚ ᱵᱷᱟᱵᱚᱨᱮ ᱠᱚ ᱫᱟᱞ ᱠᱮᱫᱮᱭᱟ, ᱞᱮᱵᱮᱫ ᱠᱮᱫᱮᱭᱟ ᱠᱚ, ᱛᱷᱟᱹᱭᱟᱹ ᱠᱮᱫᱮᱭᱟ ᱠᱚ᱾ ᱚᱱᱟ ᱛᱮᱦᱮᱧ ᱞᱮ ᱯᱨᱚᱛᱤᱵᱟᱫᱮᱜᱼᱟ᱾ ᱟᱫᱚ ᱜᱚᱢᱠᱮ, ᱟᱯᱮᱭᱟᱜ ᱟᱨ ᱪᱮᱫ? ᱱᱚᱣᱟ ᱡᱩᱫᱤ ᱥᱚᱨᱚᱛ ᱨᱮ ᱢᱤᱫᱴᱟᱝ ᱵᱞᱚᱠ ᱵᱟᱭ ᱦᱩᱭᱩᱜᱼᱟ, ᱱᱚᱰᱮ ᱫᱚᱢᱠᱚᱞ ᱚᱯᱷᱤᱥ ᱵᱟᱭ ᱦᱩᱭᱩᱜᱼᱟ, ᱱᱚᱰᱮ ᱰᱟᱠᱛᱚᱨ ᱡᱩᱫᱤ ᱴᱷᱤᱠ ᱵᱷᱟᱵᱚᱨᱮ ᱵᱟᱠᱚ ᱦᱤᱡᱩᱜᱼᱟ, ᱛᱚᱵᱮ ᱦᱤᱡᱩᱜ ᱠᱟᱱ ᱫᱤᱱ ᱨᱮ ᱟᱞᱮ ᱞᱮ ᱜᱷᱳᱨ ᱞᱮ ᱟᱱᱫᱳᱞᱚᱱᱟ᱾ ᱵᱟᱵᱚᱫ ᱛᱮ ᱱᱟᱦᱟᱜ ᱵᱚᱱ ᱠᱩᱞᱤ ᱠᱤᱱᱟ ᱱᱟᱦᱟᱜ, ᱪᱮᱫᱟᱜ ᱱᱚᱣᱟ ᱯᱩᱛᱞᱟᱹ ᱠᱚ ᱡᱮᱨᱮᱫᱮᱜᱼᱟ, ᱪᱮᱫ ᱠᱷᱟᱹᱛᱤᱨ, ᱪᱮᱫ ᱤᱫᱤ ᱠᱟᱛᱮ ᱱᱟᱦᱟᱜ, ᱚᱱᱟ ᱵᱟᱵᱚᱫ ᱛᱮ ᱢᱤᱫᱴᱮᱱ ᱜᱚᱢᱠᱮ ᱵᱚᱱ ᱠᱩᱞᱤ ᱠᱤᱱᱟ᱾ ᱟᱹᱞᱤᱧ ᱫᱚ ᱪᱚᱠᱨᱚᱫᱷᱚᱨ ᱥᱤᱝ, 1 ᱱᱚᱢᱵᱚᱨ ᱡᱳᱱ ᱡᱤᱞᱟ ᱯᱚᱨᱤᱥᱚᱫ᱾ ᱛᱚ ᱱᱚᱣᱟ ᱠᱷᱟᱹᱛᱤᱨ ᱛᱮᱞᱮ ᱱᱚᱰᱮ ᱛᱮᱦᱮᱧ ᱟᱡᱟᱜ ᱯᱩᱛᱲᱟᱹ ᱞᱮ ᱟᱛᱟᱨ ᱟᱠᱟᱫᱮᱭᱟ᱾ ᱡᱮᱦᱮᱛᱩ ᱱᱚᱰᱮᱱ ᱞᱳᱠᱟᱞ ᱦᱚᱲ ᱢᱤᱫᱴᱟᱝ ᱟᱵᱚ ᱡᱚᱭᱚ ᱢᱩᱨᱢᱩ ᱵᱟᱹᱵᱩ ᱛᱟᱹᱠᱤᱱ ᱥᱩᱫᱟᱹᱢ ᱢᱟᱹᱨᱰᱤ ᱦᱮᱡ ᱞᱮᱱ ᱦᱤᱞᱳᱜ ᱱᱚᱣᱟ ᱮᱨᱤᱭᱟ ᱨᱮᱱᱟᱜ ᱚᱥᱩᱵᱤᱫᱷᱟ ᱞᱟᱹᱜᱤᱫ ᱛᱮ ᱢᱤᱫᱴᱟᱝ ᱫᱚᱨᱠᱷᱟᱥᱛᱚ ᱠᱤᱱ ᱮᱢᱟᱭ ᱞᱟᱹᱜᱤᱫ, ᱠᱤᱱᱛᱩ ᱟᱡ ᱫᱚ ᱚᱱᱟ ᱫᱚᱨᱠᱷᱟᱥᱛᱚ ᱫᱚ ᱵᱟᱭ ᱦᱟᱛᱟᱣ ᱞᱮᱫ ᱛᱮ ᱟᱵᱚ ᱱᱩᱭ ᱵᱟᱹᱵᱩ ᱟᱡ ᱮ ᱠᱚᱲᱟ ᱯᱚᱛᱠᱟ ᱫᱮᱠᱷᱟᱣ ᱠᱟᱛᱮ ᱯᱨᱚᱛᱤᱵᱟᱫ ᱞᱟᱜᱼᱟ᱾ ᱟᱫᱚ ᱟᱠᱚᱨᱮᱱ ᱥᱩᱫᱟᱹᱢ ᱢᱟᱨᱰᱤ ᱨᱮᱱ ᱜᱩᱸᱰᱟᱹ ᱩᱱᱤ ᱥᱟᱵ ᱠᱟᱛᱮ ᱠᱚ ᱫᱟᱞ ᱟᱠᱟᱫᱮᱭᱟ, ᱛᱷᱤᱭᱟᱹ ᱟᱠᱟᱫᱮᱭᱟ ᱠᱚ, ᱵᱟᱱᱫᱩᱠ ᱛᱮᱦᱚᱸ ᱠᱚ ᱫᱟᱞ ᱟᱠᱟᱫᱮᱭᱟ᱾ ᱚᱱᱟ ᱯᱨᱚᱛᱤᱵᱟᱫ ᱛᱮ ᱛᱮᱦᱮᱧ ᱟᱞᱮ ᱱᱚᱰᱮ ᱱᱚᱣᱟ ᱥᱩᱫᱟᱹᱢ ᱢᱟᱨᱰᱤᱭᱟᱜ ᱠᱩᱥᱚᱯᱩᱛᱚᱞᱤᱠᱟ ᱞᱮ ᱫᱟᱦᱟᱣᱮᱫᱼᱟ᱾ ᱜᱚᱢᱠᱮ, ᱪᱮᱫ ᱥᱚᱢᱚᱥᱥᱟ ᱦᱩᱭᱮᱱ ᱛᱮ ᱱᱚᱣᱟ ᱯᱩᱛᱞᱟᱹ ᱫᱚ ᱯᱮ ᱡᱮᱨᱮᱫᱟ? ᱧᱮᱞ ᱵᱤᱱ, ᱟᱹᱞᱤᱧ ᱫᱚ ᱚᱠᱚᱭ ᱯᱚᱞᱤᱴᱤᱠᱟᱞ ᱫᱚᱞ ᱦᱚᱸᱞᱤᱧ ᱵᱟᱝ ᱠᱟᱱᱟ᱾ ᱟᱹᱞᱤᱧ ᱫᱚ ᱢᱤᱫᱴᱟᱝ ᱟᱵᱚ ᱟᱹᱫᱤᱵᱟᱹᱥᱤ ᱵᱟᱠᱷᱨᱟ, ᱟᱵᱚ ᱟᱹᱫᱤᱵᱟᱹᱥᱤᱭᱟᱜ ᱥᱚᱢᱟᱡᱽ ᱪᱮᱫ ᱞᱮᱠᱟᱨᱮ ᱩᱯᱠᱟᱹᱨᱚᱜᱼᱟ, ᱚᱱᱟ ᱵᱟᱠᱷᱨᱟ ᱪᱟᱞᱟᱣᱮᱱ 6 ᱛᱟᱹᱨᱤᱠᱷ ᱦᱤᱞᱳᱜ ᱥᱩᱫᱟᱹᱢ ᱢᱟᱨᱰᱤ, ᱟᱵᱚ ᱦᱩᱭᱩᱜ ᱠᱟᱱᱟ ᱨᱮᱵᱷᱤᱱᱤᱭᱩ ᱟᱨ ᱵᱟ ᱨᱟᱡᱚᱥᱥᱚ ᱢᱚᱱᱛᱨᱤ ᱥᱩᱫᱟᱹᱢ ᱢᱟᱨᱰᱤ ᱜᱚᱢᱠᱮ ᱛᱤᱠᱤᱱ ᱚᱞ ᱞᱤᱧ ᱮᱢᱟ ᱠᱤᱱᱟ ᱢᱮᱱᱛᱮ ᱫᱚᱨᱠᱷᱟᱥᱛᱚ ᱥᱟᱵ ᱠᱟᱛᱮ ᱞᱤᱧ ᱦᱮᱡ ᱞᱮᱱᱟ᱾ ᱢᱮᱱᱠᱷᱟᱱ ᱚᱞ ᱫᱚ ᱵᱟᱹᱠᱤᱱ ᱤᱫᱤ ᱞᱟᱜᱼᱟ᱾ ᱥᱩᱫᱟᱹᱢ ᱢᱟᱨᱰᱤ ᱨᱤᱱ ᱜᱩᱸᱰᱟ ᱟᱨ ᱯᱷᱳᱨᱥ ᱠᱚ ᱦᱮᱡ ᱠᱟᱛᱮ ᱟᱹᱞᱤᱧ ᱠᱚ ᱫᱟᱞ ᱠᱮᱫ ᱞᱤᱧᱟ, ᱫᱟᱞ ᱠᱮᱫ ᱞᱤᱧᱟ ᱠᱚ ᱟᱨ ᱛᱷᱟᱹᱭᱟᱹ ᱠᱮᱫ ᱞᱤᱧᱟ ᱠᱚ ᱟᱨ ᱠᱚ ᱛᱚᱞ ᱠᱮᱫ ᱞᱤᱧᱟ᱾ ᱪᱮᱫᱟᱜ ᱠᱚ ᱫᱟᱞ ᱞᱮᱫ ᱞᱤᱧᱟ? ᱢᱮᱱᱠᱷᱟᱱ ᱯᱨᱚᱵᱷᱟᱵᱽᱥᱟᱞᱤ ᱥᱩᱫᱟᱹᱢ ᱢᱟᱨᱰᱤ ᱟᱹᱰᱤ ᱠᱤᱥᱟᱹᱬ ᱦᱚᱲ ᱠᱟᱱᱟᱭ, ᱤᱧ ᱢᱟ ᱨᱮᱸᱜᱮᱡ ᱦᱚᱲ, ᱪᱟᱹᱥᱤ ᱦᱚᱲ ᱠᱟᱹᱱᱟᱹᱧ᱾ ᱥᱚᱨᱚᱛ ᱨᱮᱭᱟᱜ ᱫᱟᱹᱵᱤ ᱠᱷᱟᱹᱛᱤᱨ ᱤᱧ ᱫᱚ ᱥᱩᱫᱟᱹᱢ ᱢᱟᱨᱰᱤ ᱚᱞᱤᱧ ᱮᱢᱟᱭ ᱠᱟᱱ ᱛᱟᱦᱮᱸᱫ᱾ ᱢᱮᱛᱟᱭ ᱠᱟᱹᱱᱟᱹᱧ, ᱤᱧ ᱫᱚ ᱥᱚᱨᱚᱛ ᱮᱨᱤᱭᱟ ᱨᱤᱱᱤᱡ ᱢᱤᱫᱴᱤᱡ ᱥᱚᱢᱟᱡᱽ ᱥᱮᱵᱤ, ᱥᱚᱨᱚᱛ ᱮᱨᱤᱭᱟ ᱨᱤᱱᱤᱡ ᱢᱤᱫᱴᱟᱝ ᱴᱨᱟᱭᱤᱵᱽ ᱴᱤᱵᱷᱤ ᱨᱤᱱᱤᱡ ᱥᱟᱢᱵᱟᱫᱤᱠᱚ ᱠᱟᱹᱱᱟᱹᱧ, ᱱᱤᱭᱩᱡᱽ ᱥᱮᱱᱴᱟᱨ ᱨᱤᱱᱤᱡ ᱥᱟᱢᱵᱟᱫᱤᱠᱚ ᱠᱟᱹᱱᱟᱹᱧ, ᱜᱚᱢᱠᱮ ᱱᱚᱣᱟ ᱟᱸᱡᱚᱢ ᱵᱤᱱ᱾ ᱢᱮᱱᱠᱷᱟᱱ ᱫᱚ ᱥᱩᱫᱟᱹᱢ ᱢᱟᱨᱰᱤ ᱵᱟᱭ ᱟᱸᱡᱚᱢ ᱞᱟᱜᱼᱟ᱾ ᱚᱱᱟ ᱢᱳᱵᱟᱭᱤᱞ ᱠᱚᱠᱚ ᱪᱟᱯᱟᱫ ᱜᱤᱰᱤ ᱠᱟᱜᱼᱟ ᱟᱨ ᱥᱩᱫᱟᱹᱢ ᱢᱟᱨᱰᱤ ᱨᱮᱱ ᱯᱷᱳᱨᱥ ᱠᱚ ᱩᱛᱤ ᱥᱩᱛᱤ ᱠᱚ ᱫᱟᱞ ᱠᱮᱫ ᱞᱤᱧᱟ᱾ ᱚᱱᱟ ᱠᱷᱟᱹᱛᱤᱨ ᱛᱮᱦᱮᱧ ᱞᱮᱸᱜᱟ ᱥᱮᱫ ᱨᱮᱫᱚ ᱵᱤᱡᱩ ᱯᱚᱴᱱᱟᱭᱮᱠ, ᱡᱚᱡᱚᱢ ᱥᱮᱫ ᱨᱮᱫᱚ ᱱᱚᱵᱤᱱ ᱯᱚᱴᱱᱟᱭᱮᱠ ᱟᱜ ᱯᱷᱳᱴᱳ ᱟᱹᱜᱩ ᱠᱟᱛᱮᱧ ᱦᱮᱡ ᱟᱠᱟᱱᱟ᱾ ᱤᱧᱟᱹᱜ ᱯᱟᱹᱪᱷᱞᱟᱹ ᱥᱮᱫ ᱨᱮ ᱡᱟᱦᱟᱸᱭ ᱠᱚ ᱢᱟᱹᱡᱷᱤ ᱦᱟᱲᱟᱢ ᱠᱚᱠᱚ ᱦᱮᱡ ᱟᱠᱟᱱᱟ, ᱩᱱᱠᱩ ᱡᱚᱛᱚ ᱦᱚᱲ ᱞᱮ ᱦᱮᱡ ᱟᱠᱟᱱᱟ᱾ ᱟᱹᱲᱤᱥ ᱢᱮᱱᱟᱜᱼᱟ, ᱟᱢ ᱢᱟᱞᱮ ᱨᱟᱡᱽ ᱠᱮᱫ ᱢᱮᱭᱟ, ᱢᱮᱱᱠᱷᱟᱱ ᱤᱧ ᱫᱚ ᱢᱤᱫᱴᱟᱝ ᱟᱹᱫᱤᱵᱟᱹᱥᱤ ᱦᱚᱲ, ᱪᱮᱫᱟᱜ ᱤᱧᱟᱹᱜ ᱠᱟᱛᱷᱟ ᱵᱟᱯᱮ ᱟᱸᱡᱚᱢᱟ? ᱛᱚ ᱤᱧᱟᱹᱜ ᱩᱥᱟᱹᱫ ᱛᱟᱦᱮᱸ ᱠᱟᱱᱟ, ᱚᱱᱟ ᱠᱷᱟᱹᱛᱤᱨ ᱛᱮᱦᱮᱧ ᱱᱚᱜᱼᱚᱭ ᱵᱩᱥᱩᱵ ᱜᱚᱜ ᱠᱟᱛᱮᱧ ᱦᱮᱡ ᱟᱠᱟᱱᱟ᱾ ᱟᱯᱮ ᱡᱟᱦᱟᱸ ᱵᱩᱥᱩᱵ ᱯᱮ ᱧᱮᱞᱮᱜᱼᱟ, ᱵᱩᱥᱩᱵ ᱜᱚᱜ ᱠᱟᱛᱮᱧ ᱦᱮᱡ ᱟᱠᱟᱱᱟ, ᱫᱤᱭᱟᱹᱥᱤᱞ ᱟᱹᱜᱩ ᱠᱟᱛᱮᱧ ᱦᱮᱡ ᱟᱠᱟᱱᱟ᱾ ᱛᱚ ᱱᱩᱭ ᱞᱮᱠᱟᱱ ᱥᱟᱱᱛᱟᱲ ᱟᱹᱫᱤᱵᱟᱹᱥᱤ, ᱥᱩᱫᱟᱹᱢ ᱢᱟᱨᱰᱤ ᱞᱮᱠᱟᱱ ᱥᱟᱱᱛᱟᱲ ᱟᱹᱫᱤᱵᱟᱹᱥᱤ ᱨᱟᱡᱽ ᱫᱚ ᱵᱟᱭ ᱫᱚᱨᱠᱟᱨᱚᱜ ᱠᱟᱱᱟ᱾ ᱛᱮᱦᱮᱧ ᱟᱡᱟᱜ ᱠᱩᱥᱚᱯᱩᱛᱞᱤᱠᱟ ᱥᱮᱸᱜᱮᱞᱤᱧ ᱡᱮᱨᱮᱫᱟ ᱢᱮᱱᱛᱮ ᱤᱧᱤᱧ ᱴᱷᱟᱹᱣᱠᱟᱹ ᱟᱠᱟᱫᱼᱟ᱾ ᱟᱫᱚ ᱜᱚᱢᱠᱮ, ᱛᱤᱱᱟᱹᱜ ᱥᱚᱢᱚᱭ ᱨᱮᱠᱚ ᱫᱟᱞ ᱠᱮᱫᱟ? ᱟᱹᱞᱤᱧ ᱞᱤᱧ ᱤᱱᱟᱹ ᱦᱤᱞᱳᱜ 6 ᱛᱟᱹᱨᱤᱠᱷ ᱦᱤᱞᱳᱜ 2ᱴᱟ ᱥᱚᱢᱚᱭ ᱨᱮ ᱱᱚᱣᱟ ᱥᱚᱨᱚᱛ ᱵᱟᱡᱟᱨ ᱨᱮ ᱩᱛᱤ ᱥᱩᱛᱤ ᱠᱚ ᱫᱟᱞ ᱠᱮᱫ ᱞᱤᱧᱟ᱾ ᱟᱹᱞᱤᱧ ᱛᱷᱟᱹᱭᱟᱹ ᱠᱮᱫ ᱞᱤᱧᱟ ᱠᱚ, ᱢᱟᱰ ᱠᱮᱫ ᱞᱤᱧᱟ ᱠᱚ, ᱛᱟᱨᱯᱚᱨᱮ ᱢᱤᱫᱴᱤᱡ ᱯᱷᱳᱨᱥ ᱫᱚ ᱦᱩᱯᱠᱟᱹ ᱜᱮ ᱵᱟᱱᱫᱩᱠ ᱛᱮ ᱱᱚᱰᱮ ᱛᱷᱟᱯᱟ ᱠᱮᱫ ᱞᱤᱧᱟᱭ᱾ ᱟᱫᱚ ᱜᱚᱢᱠᱮ, ᱦᱚᱥᱯᱤᱴᱟᱞ ᱨᱤᱯᱳᱨᱴ ᱪᱮᱫ ᱠᱚ ᱧᱟᱢ? ᱦᱮᱸ, ᱦᱚᱥᱯᱤᱴᱟᱞ ᱨᱮ ᱨᱤᱯᱳᱨᱴ ᱟᱹᱞᱤᱧ ᱠᱚ ᱤᱫᱤ ᱞᱮᱫᱼᱟ, ᱡᱟᱦᱳ ᱱᱚᱰᱮᱱᱤᱡ OIC ᱜᱚᱢᱠᱮ ᱠᱚᱯᱛᱤᱯᱚᱫᱟ ᱛᱷᱟᱱᱟᱭ ᱤᱫᱤ ᱠᱮᱫ ᱞᱤᱧᱟ᱾ ᱚᱸᱰᱮ ᱴᱨᱤᱴᱢᱮᱱᱴ ᱦᱚᱪᱚ ᱠᱮᱫ ᱞᱤᱧᱟᱭ, ᱛᱟᱨᱯᱚᱨᱮ ᱱᱤᱛᱚᱜ ᱫᱚ ᱱᱚᱜᱼᱚᱭ ᱱᱟᱯᱟᱭ ᱜᱮᱞᱤᱧ ᱦᱮᱡ ᱟᱠᱟᱱᱟ᱾ ᱟᱨ ᱜᱚᱢᱠᱮ, ᱢᱟᱹᱡᱷᱤ ᱠᱚᱠᱚ ᱢᱮᱱᱮᱜᱼᱟ, ᱥᱚᱨᱚᱛ ᱨᱟᱭ ᱡᱩᱫᱤ ᱵᱟᱭ ᱰᱮᱵᱷᱞᱚᱯᱚᱜᱼᱟ, ᱟᱵᱚ ᱥᱩᱫᱟᱹᱢ ᱢᱟᱹᱨᱰᱤ ᱫᱚ ᱥᱟᱨᱟ ᱡᱤᱵᱚᱱ ᱵᱚ ᱮᱠ ᱜᱷᱩᱨᱤᱭᱟᱹᱭᱮᱭᱟ, ᱱᱚᱵᱤᱱ ᱥᱚᱨᱠᱟᱨ ᱦᱚᱸᱵᱚ ᱮᱠ ᱜᱷᱩᱨᱤᱭᱟᱹᱭᱮᱭᱟ ᱢᱮᱱᱛᱮ ᱥᱟᱱᱟᱢ ᱢᱟᱹᱡᱷᱤ ᱠᱚᱠᱚ ᱢᱮᱱᱮᱫ ᱛᱟᱦᱮᱸᱫ᱾